ᱮ ᱴᱩᱱᱤ, ᱪᱮᱫ ᱢᱟᱥᱮ? ᱱᱚᱰᱮ ᱠᱷᱚᱱ ᱵᱟᱡᱟᱨ ᱫᱚ ᱛᱤᱱᱟᱹᱜ ᱥᱟᱺᱜᱤᱧ ᱛᱮ? ᱥᱟᱺᱜᱤᱧ ᱜᱮᱭᱟ᱾ ᱳ, ᱥᱟᱺᱜᱤᱧ ᱜᱮᱭᱟ? ᱛᱟ ᱢᱟᱱᱮ ᱩᱱᱤ ᱫᱚ ᱱᱤᱛ ᱨᱮ ᱵᱟᱭ ᱦᱤᱡᱩᱜᱼᱟ ᱵᱟ? ᱵᱟᱝ᱾ ᱵᱟᱝᱟ᱾ ᱛᱚᱵᱮ ᱠᱟᱛᱷᱟ ᱴᱷᱤᱠ ᱜᱮᱭᱟ ᱯᱩᱨᱟᱹ᱾ No, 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 no. ᱮ ᱜᱚ, ᱮ ᱜᱚ, ᱠᱟᱛᱷᱟ ᱠᱟᱹᱴᱤᱡ ᱟᱸᱡᱚᱢ ᱵᱤᱱ ᱥᱮ᱾ ᱪᱮᱫ ᱤᱧ ᱟᱸᱡᱚᱢᱟ? ᱠᱟᱛᱷᱟ ᱠᱟᱹᱴᱤᱡ ᱟᱸᱡᱚᱢ ᱞᱮᱵᱤᱱ ᱥᱮ᱾ ᱟᱸᱡᱚᱢᱟ? ᱪᱮᱫ ᱞᱤᱧ ᱟᱸᱡᱚᱢᱟ? ᱢᱟᱥᱮ, ᱟᱹᱵᱤᱱ ᱢᱟ ᱱᱤᱛ ᱨᱮ ᱵᱟᱝ ᱦᱮᱡ ᱠᱟᱛᱷᱟ, ᱡᱤᱞ ᱟᱹᱜᱩ ᱵᱤᱱ ᱪᱟᱞᱟᱣ ᱞᱮᱱᱟ, ᱟᱫᱚ ᱴᱟᱴᱠᱟ ᱜᱮᱵᱤᱱ ᱦᱮᱡ ᱮᱱᱟ᱾ ᱟᱫᱚ ᱢᱟᱥᱮ, ᱦᱟᱯᱮ᱾ ᱮ ᱜᱚ, ᱠᱟᱛᱷᱟ ᱠᱟᱹᱴᱤᱡ ᱟᱸᱡᱚᱢ ᱵᱤᱱ ᱥᱮ᱾ ᱟᱹᱰᱤ ᱟᱹᱲᱤᱥ ᱜᱮᱢ ᱵᱩᱡᱷᱟᱹᱣᱟ ᱱᱤᱛ᱾ ᱛᱮᱦᱮᱧ ᱢᱟ ᱨᱚᱵᱤᱵᱟᱨ ᱠᱟᱱᱟ, ᱪᱷᱩᱴᱤ ᱫᱤᱱ᱾ ᱦᱟᱯᱮ, ᱡᱟᱦᱟᱱᱟᱜ ᱠᱚᱜᱮᱧ ᱟᱹᱜᱩᱣᱟᱞᱤᱧᱟ᱾ ᱮ ᱜᱚ, ᱦᱮᱡ ᱞᱮᱱ ᱢᱮᱥᱮ᱾ ᱪᱮᱫ ᱟᱫᱚ ᱟᱫᱚᱜᱤᱡ ᱞᱮᱠᱟᱢ ᱦᱚᱦᱚᱭᱮᱫᱼᱟ? ᱛᱮᱦᱮᱧ ᱢᱟ ᱨᱚᱵᱤᱵᱟᱨ ᱠᱟᱱᱟ, ᱵᱮᱥ ᱧᱚᱜ ᱦᱩᱱᱟᱹᱝ ᱞᱟᱝ ᱡᱚᱢ ᱧᱩ ᱠᱮᱭᱟ᱾ ᱪᱮᱫ ᱠᱚᱧ ᱟᱹᱜᱩᱣᱟᱞᱟᱝᱟ? ᱤᱧ ᱫᱚ ᱪᱮᱫ ᱮᱢ ᱠᱩᱞᱤᱧ ᱠᱟᱱᱟ? ᱪᱮᱫ ᱮᱢ ᱡᱚᱢᱟ ᱚᱱᱟᱢ ᱟᱹᱜᱩ ᱡᱚᱝᱟ᱾ ᱭᱟ, ᱮᱱᱛᱮ ᱨᱮᱦᱚᱸ ᱟᱢ ᱚᱠᱟᱢ ᱠᱩᱥᱤᱭᱟᱜᱼᱟ ᱚᱱᱟ ᱵᱟᱱᱟ ᱦᱚᱲ ᱛᱮᱞᱟᱝ ᱡᱚᱢᱟ ᱥᱮ᱾ ᱤᱧ ᱠᱚᱫᱚ ᱵᱟᱹᱧ ᱡᱚᱢᱟ, ᱟᱢ ᱡᱩᱫᱤᱢ ᱡᱚᱢ ᱠᱷᱟᱱ ᱫᱚ ᱟᱹᱜᱩ ᱡᱚᱝᱟᱜ ᱢᱮ, ᱟᱨ ᱵᱟᱝᱠᱷᱟᱱ ᱫᱚ ᱟᱞᱚᱢ ᱟᱹᱜᱩᱭᱟ᱾ ᱭᱟ, ᱛᱷᱤᱨᱩᱜ ᱢᱮᱥᱮ, ᱦᱚᱲ ᱠᱚ ᱴᱚᱞᱟ ᱨᱮᱠᱚ ᱵᱟᱰᱟᱭ ᱞᱮᱠᱷᱟᱱ ᱪᱮᱫ ᱠᱚ ᱢᱮᱱᱟ? ᱵᱟᱨ ᱦᱚᱲ ᱜᱮ ᱵᱟᱹᱠᱤᱱ ᱥᱟᱦᱚᱜ ᱠᱟᱱᱟ, ᱪᱮᱫ ᱛᱮᱠᱤᱱ ᱚᱵᱷᱟᱵ ᱟᱠᱟᱱ ᱞᱮᱠᱟ, ᱢᱟᱱᱮ ᱨᱚᱡᱽ ᱜᱚ ᱥᱮᱛᱟᱜ ᱯᱟᱭᱟᱨ ᱠᱷᱚᱱ ᱜᱮᱠᱤᱱ ᱪᱷᱩᱴᱤ ᱫᱤᱱ ᱨᱮᱠᱤᱱ ᱦᱩᱨᱤ ᱠᱟᱜᱼᱟ᱾ ᱦᱳ, ᱩᱱᱟᱹᱜ ᱠᱟᱛᱷᱟ ᱵᱟᱝ, ᱤᱧ ᱫᱚᱠᱟᱱ ᱥᱮᱫ ᱠᱷᱚᱱᱤᱧ ᱦᱤᱡᱩᱜ ᱠᱟᱱᱟ, ᱢᱚᱥᱞᱟ ᱨᱤᱫ ᱦᱟᱛᱟᱲ ᱢᱮ ᱦᱚ᱾ ᱦᱳᱭ, ᱛᱚᱵᱮ ᱫᱚ ᱨᱤᱫ ᱦᱟᱛᱟᱲ ᱠᱟᱹᱱᱟᱹᱧ ᱦᱟᱸᱜ᱾ ᱮᱱᱟ ᱢᱟᱥᱮ, ᱛᱮᱦᱮᱧ ᱢᱟ ᱨᱟᱡᱩᱣᱟᱜ ᱠᱟᱛᱷᱟ ᱢᱟ ᱟᱹᱰᱤ ᱡᱳᱨᱤᱧ ᱩᱭᱦᱟᱹᱨᱮᱜᱼᱟ ᱱᱤᱡ᱾ ᱡᱟᱦᱟᱱᱟᱜ ᱠᱟᱹᱢᱤᱧ ᱥᱟᱵ ᱟᱠᱟᱫ ᱥᱮ, ᱥᱮᱫᱟᱭ ᱨᱟᱡᱩ ᱛᱟᱹᱞᱤᱧᱟᱜ ᱠᱟᱛᱷᱟ ᱜᱤᱧ ᱩᱭᱦᱟᱹᱨ ᱜᱚᱫᱟ᱾ ᱮᱱᱟ ᱟᱹᱰᱤ ᱫᱤᱱ ᱦᱩᱭᱮᱱᱟ ᱨᱟᱡᱩ ᱥᱟᱞᱟᱜ ᱢᱟ ᱵᱟᱹᱧ ᱠᱟᱛᱷᱟ ᱟᱠᱟᱱᱟ᱾ ᱛᱮᱦᱮᱧ ᱫᱚ ᱠᱟᱹᱴᱤᱡ ᱤᱧ ᱠᱟᱛᱷᱟ ᱧᱚᱜᱚᱜᱼᱟ᱾ ᱟᱪᱪᱷᱟ, ᱚᱠᱟᱨᱮ ᱱᱚᱢᱵᱚᱨᱤᱧ ᱚᱞ ᱞᱮᱫ ᱛᱟᱭᱟ? ᱚᱠᱟ ᱠᱟᱸᱛ ᱨᱤᱧ ᱚᱞ ᱞᱮᱫᱼᱟ ᱱᱟ? ᱦᱟᱯᱮ ᱥᱮᱧ ᱯᱟᱸᱡᱟ ᱞᱮᱜᱮ᱾ ᱚᱠᱟ ᱴᱷᱮᱱᱤᱧ ᱚᱞ ᱞᱮᱫᱼᱟ? ᱚᱠᱟ ᱴᱷᱮᱱᱤᱧ ᱚᱞ ᱞᱮᱫᱼᱟ? ᱮᱱᱟ ᱤᱧ ᱚᱞ ᱞᱮᱫ ᱡᱚᱠᱷᱟ ᱢᱟ ᱵᱟᱠᱚ ᱯᱚᱞᱚᱥᱛᱚᱨᱟ ᱟᱠᱟᱫ ᱛᱟᱦᱮᱸᱫ᱾ ᱯᱟᱪᱮ ᱱᱟ ᱠᱚ ᱯᱚᱞᱚᱥᱛᱚᱨᱟ ᱮᱥᱮᱫ ᱠᱮᱫ ᱛᱤᱧ ᱱᱚᱢᱵᱚᱨ ᱠᱚ᱾ ᱚᱦᱚ, ᱤᱭᱟᱹ ᱱᱟ, ᱡᱟᱹᱦᱩ ᱵᱟᱠᱚ ᱯᱚᱞᱚᱥᱛᱚᱨᱟ ᱟᱠᱟᱫᱼᱟ ᱱᱟ, ᱵᱟᱹᱲᱤᱭᱟᱹ ᱠᱚᱥᱴᱚ ᱛᱤᱧ ᱧᱟᱢ ᱟᱠᱟᱫᱼᱟ ᱱᱤ᱾ ᱦᱟᱯᱮᱧ ᱯᱷᱳᱱᱟᱭ ᱞᱮᱜᱮ᱾ ᱦᱮᱞᱳ, ᱨᱟᱡᱩ ᱥᱮ? ᱚᱦᱚ, ᱵᱟᱲᱟᱭᱟᱢ ᱥᱮ ᱨᱟᱡᱩ, ᱟᱹᱰᱤ ᱡᱳᱨᱤᱧ ᱩᱭᱦᱟᱹᱨᱮᱫ ᱢᱮᱭᱟ᱾ ᱪᱮᱫ ᱤᱧ ᱞᱟᱹᱭᱮᱫᱼᱟ ᱨᱟᱡᱩ ᱢᱟᱥᱮ, ᱟᱞᱮ ᱚᱲᱟᱜ ᱠᱟᱹᱴᱤᱡ ᱦᱤᱡᱩᱜ ᱢᱮᱥᱮ, ᱧᱟᱯᱟᱢ ᱧᱚᱜᱚᱜ ᱟᱞᱟᱝ᱾ ᱵᱟᱝᱟ ᱫᱚ ᱟᱞᱚᱢ ᱞᱟᱹᱭᱟ ᱨᱟᱡᱩ, ᱟᱹᱰᱤ ᱥᱚᱠᱛᱚᱧ ᱩᱭᱦᱟᱹᱨᱮᱫ ᱢᱮᱭᱟ, ᱦᱤᱡᱩᱜ ᱜᱮᱭᱟᱢ ᱟᱨᱮᱢ ᱧᱟᱯᱟᱢ ᱧᱚᱜᱚᱜ ᱜᱮᱭᱟ᱾ ᱵᱟᱝᱟ ᱫᱚ ᱟᱞᱚᱢ ᱞᱟᱹᱭᱟ, ᱦᱤᱡᱩᱜ ᱜᱮᱭᱟᱢ ᱛᱚ, ᱛᱟᱺᱜᱤ ᱟᱠᱟᱫ ᱢᱤᱭᱟᱹᱧ, ᱢᱟᱧ ᱫᱚᱦᱚᱭᱮᱫᱼᱟ᱾ ᱟᱢ ᱫᱚ ᱪᱟᱞᱟᱜ ᱢᱮ ᱫᱩ, ᱟᱞᱚᱢ ᱦᱟᱞᱟᱝᱟ᱾ ᱟᱨ ᱡᱟᱦᱟᱸ ᱞᱮᱠᱟ ᱫᱚ ᱰᱷᱮᱨᱚᱜᱼᱟ ᱱᱟ ᱵᱟ᱾ ᱤᱧᱟᱹᱜ ᱰᱷᱮᱨᱚᱜᱼᱟ ᱫᱚ᱾ ᱟᱢ ᱫᱚ ᱦᱚᱞᱟ ᱠᱷᱚᱱᱮᱢ ᱦᱟᱞᱟᱝᱮᱜᱼᱟ, ᱤᱧ ᱫᱚ ᱵᱟᱹᱧ ᱦᱟᱞᱟᱝ ᱰᱷᱮᱨᱚᱜᱼᱟ ᱱᱟ, ᱤᱧ ᱰᱷᱮᱨᱚᱜᱼᱟ ᱱᱟ᱾ ᱵᱟᱢ ᱤᱭᱟᱹ ᱫᱚ ᱤᱧ ᱦᱟᱞᱟᱝ ᱟᱹᱧ ᱢᱮ, ᱱᱚᱣᱟ ᱫᱚ ᱤᱧ ᱞᱟᱜᱟᱣ ᱤᱧ ᱦᱚᱸ᱾ ᱤᱧ ᱵᱷᱟᱜᱽ ᱤᱢᱟᱹᱧᱟ? ᱟᱢ ᱫᱚ ᱵᱟᱝᱟ, ᱢᱮᱛᱟᱜ ᱢᱤᱭᱟᱹᱧ ᱟᱢ ᱩᱴᱷᱟᱹ ᱢᱮ, ᱩᱴᱷᱟᱹ ᱢᱮ, ᱩᱴᱷᱟᱹ ᱢᱮ, ᱪᱟᱞᱟᱜ ᱢᱮ, ᱪᱟᱞᱟᱜ ᱢᱮ, ᱟᱢ ᱫᱚ ᱦᱟᱞᱟᱝ ᱠᱟᱜ ᱢᱮ᱾ ᱟᱢᱟᱜ ᱵᱷᱟᱜᱽ ᱰᱷᱮᱨᱚᱜᱼᱟ, ᱚᱱᱟ ᱛᱮᱧ ᱵᱷᱮᱡᱟᱧ ᱠᱟᱱᱟ ᱵᱟᱝ? ᱭᱟ, ᱤᱧᱟᱹᱜ ᱵᱷᱟᱜᱽ ᱰᱷᱮᱨᱚᱜ ᱨᱮᱦᱚᱸ ᱱᱟᱜ ᱞᱟᱹᱰᱩ ᱫᱚ ᱵᱟᱹᱧ ᱠᱤᱨᱤᱧ ᱟᱢᱟ ᱥᱮ ᱱᱟᱜ ᱵᱟᱭ᱾ ᱩᱴᱷᱟᱹ ᱢᱮ ᱛᱚ ᱞᱚᱜᱚᱱ᱾ ᱭᱟ, ᱪᱟᱞᱟᱜ ᱢᱮ᱾ ᱮᱭ ᱟᱨᱚᱛᱤ, ᱱᱟᱦᱟᱜ ᱦᱟᱞᱟᱝ ᱞᱤᱧ ᱜᱚᱲᱚ ᱟᱵᱤᱱ ᱠᱟᱱᱟ᱾ ᱦᱟᱞᱟᱝ ᱵᱤᱱ ᱜᱚᱲᱚ ᱟᱹᱞᱤᱧ ᱠᱟᱱᱟ᱾ ᱟᱫᱚ ᱮᱱᱟᱝ ᱮᱢ ᱞᱟᱹᱭ ᱠᱮᱫ ᱫᱚ ᱢᱟᱛᱠᱚᱢ ᱦᱟᱞᱟᱝ ᱦᱮᱡ ᱟᱠᱟᱱᱟ, ᱚᱱᱟ ᱛᱮ ᱰᱟᱭᱨᱮᱠᱴ ᱟᱹᱞᱤᱧ ᱫᱚ ᱯᱩᱨᱟᱹ ᱢᱟᱛᱠᱚᱢ ᱵᱩᱴᱟᱹ ᱩᱛᱟᱹᱨ ᱜᱮᱞᱤᱧ ᱥᱮᱴᱮᱨ ᱮᱱᱟ᱾ ᱦᱳᱭ᱾ ᱢᱟᱛᱠᱚᱢ ᱵᱩᱴᱟᱹ ᱩᱛᱟᱹᱨ ᱜᱮ᱾ ᱮ ᱫᱷᱟᱲᱟ, ᱭᱟ, ᱟᱢ ᱫᱟᱹᱭ ᱜᱮᱢ ᱦᱚᱨᱦᱚ ᱠᱟᱫᱮᱭᱟ ᱵᱟ? ᱭᱟ ᱢᱟ, ᱤᱭᱟᱹ, ᱪᱮᱫ ᱢᱟᱥᱮ? ᱭᱟ, ᱟᱢ ᱫᱚ ᱵᱟᱠᱷᱟᱱ ᱪᱟᱞᱟᱜ ᱢᱮ ᱛᱚ ᱚᱲᱟᱜ ᱨᱮ ᱫᱟᱠᱟ ᱡᱚᱢ ᱟᱹᱜᱩᱭ ᱢᱮ᱾ ᱵᱟᱝ ᱜᱮ᱾ ᱵᱟᱢ ᱪᱟᱞᱟᱜᱼᱟ? ᱟᱫᱚ ᱟᱹᱵᱤᱱ ᱫᱚ ᱱᱤᱛᱚᱜ ᱫᱚ ᱪᱮᱫᱟᱜ ᱵᱤᱱ ᱦᱮᱡ ᱮᱱᱟ, ᱞᱟᱹᱭ ᱵᱤᱱ ᱥᱮ? ᱟᱨ ᱪᱮᱫ, ᱱᱤᱛ ᱜᱮᱞᱤᱧ ᱥᱚᱢᱚᱭ ᱠᱟᱱᱟ ᱵᱟᱭᱟ? ᱱᱤᱛ ᱜᱮᱞᱤᱧ ᱥᱚᱢᱚᱭ ᱠᱟᱱᱟ᱾ ᱱᱤᱛᱚᱜ ᱜᱮᱞᱤᱧ ᱥᱚᱢᱚᱭ ᱠᱟᱱᱟ᱾ ᱤᱭᱟᱹ, ᱛᱟᱨᱟᱥᱤᱧ ᱵᱟᱹᱧ ᱛᱟᱨᱟᱥᱤᱧ ᱦᱚᱪᱚᱣᱟᱜᱼᱟ, ᱪᱮᱫᱟᱜ ᱥᱮ ᱱᱩᱭ ᱟᱡᱟᱜ ᱪᱮᱫ ᱟᱨᱡᱮᱱᱴ ᱠᱟᱹᱢᱤ ᱛᱟᱨ ᱢᱮᱱᱟᱜᱼᱟ, ᱚᱱᱟ ᱠᱷᱟᱹᱛᱤᱨ ᱤᱧ ᱢᱟᱲᱟᱝ ᱮ ᱜᱚᱲᱚ ᱢᱟᱲᱟᱝ ᱠᱟᱣᱫᱤᱧᱟ᱾ ᱦᱳᱭ, ᱟᱫᱚ ᱱᱩᱭᱤᱧ ᱟᱹᱜᱩ ᱦᱚᱴᱚ ᱠᱟᱭ ᱠᱟᱱᱟ, ᱤᱱᱟᱹ ᱯᱚᱨᱮ ᱦᱟᱸᱜ ᱤᱧᱤᱧ ᱪᱟᱞᱟᱜᱼᱟ ᱱᱟᱦᱟᱜ᱾ ᱟᱫᱚ ᱚᱱᱟ ᱜᱮ ᱠᱟᱛᱷᱟ ᱫᱚ᱾ ᱟᱪᱪᱷᱟ, ᱴᱷᱤᱠ ᱜᱮᱭᱟ, ᱪᱮᱫ ᱤᱧ ᱞᱟᱹᱭᱟ ᱢᱟᱥᱮ? ᱦᱳᱭ᱾ ᱦᱳᱭ᱾ ᱟᱫᱚ ᱚᱱᱮ ᱚᱱᱠᱟ ᱟᱢ ᱡᱟᱦᱟᱸ ᱞᱮᱠᱟ ᱠᱟᱛᱷᱟᱢ ᱞᱟᱹᱭ ᱠᱟᱱ ᱛᱟᱦᱮᱸᱫ, ᱦᱳᱭ᱾ ᱚᱱᱟ ᱤᱫᱤ ᱠᱟᱛᱮ ᱜᱮ ᱟᱫᱚ ᱠᱟᱛᱷᱟ ᱢᱩᱪᱟᱹᱫ ᱤᱫᱤᱧ ᱵᱟᱲᱟᱭ ᱠᱷᱟᱱ᱾ ᱦᱳᱭ, ᱦᱳᱭ᱾ ᱪᱮᱫ ᱢᱟᱥᱮ? ᱮ, ᱫᱷᱟᱬᱮ᱾ ᱦᱮᱡ ᱞᱮᱱ ᱛᱟᱞᱟᱝ᱾ ᱪᱮᱫ ᱢᱟᱥᱮ? ᱟᱞᱟᱝ ᱫᱚ ᱱᱚᱰᱮ ᱢᱟᱛᱠᱚᱢ ᱞᱟᱝ ᱦᱟᱞᱟᱝ ᱦᱟᱛᱟᱲᱟ᱾ ᱟᱫᱚ ᱱᱩᱭ ᱟᱢ ᱫᱟᱹᱭ ᱛᱟᱹᱠᱤᱱ ᱫᱚ ᱞᱟᱹᱰᱩ ᱠᱤᱨᱤᱧ, ᱞᱟᱹᱰᱩ ᱠᱤᱨᱤᱧ᱾ ᱚ, ᱢᱟᱛᱠᱚᱢ ᱦᱟᱞᱟᱝ᱾ ᱢᱟᱛᱠᱚᱢ ᱫᱚᱠᱤᱱ ᱦᱟᱞᱟᱝ ᱮᱫ ᱫᱚ ᱱᱚᱰᱮ? ᱚᱦᱚ, ᱞᱟᱹᱰᱩ ᱠᱤᱨᱤᱧ ᱠᱤᱱ ᱪᱟᱞᱟᱜ ᱠᱟᱱᱟ, ᱵᱟᱲᱟᱭ ᱠᱮᱜᱼᱟᱢ᱾ ᱪᱮᱫ ᱵᱤᱥᱠᱩᱴ ᱮᱢ ᱡᱚᱢᱟ ᱟᱢ? ᱵᱚᱴᱚᱨ ᱵᱤᱥᱠᱩᱴ᱾ ᱚ, ᱵᱚᱴᱚᱨ ᱵᱤᱥᱠᱩᱴ ᱵᱟ? ᱵᱚᱴᱚᱨ ᱵᱤᱥᱠᱩᱴ ᱟᱹᱜᱩ ᱛᱚᱨᱟᱭ ᱢᱮ᱾ ᱟᱨ ᱟᱢ ᱯᱟᱱ ᱦᱚᱸ ᱯᱟᱱ ᱦᱚᱸ ᱧᱟᱢᱟ᱾ ᱤᱧ ᱫᱚ ᱱᱟᱜ ᱱᱤᱛ ᱵᱷᱟᱜᱮ ᱥᱚᱜ ᱫᱩᱧ ᱱᱟᱜ᱾ ᱚ, ᱴᱷᱤᱠ᱾ ᱴᱷᱤᱠ ᱜᱮᱭᱟ, ᱢᱟ, ᱢᱟ, ᱱᱩᱭ ᱥᱟᱞᱟᱜ ᱦᱟᱞᱟᱝ ᱠᱟᱛᱮ ᱢᱟᱛᱠᱚᱢ, ᱦᱳᱭ᱾ ᱦᱳᱭ᱾ ᱟᱹᱞᱤᱧ ᱪᱟᱞᱟᱣ ᱦᱤᱡᱩᱜ ᱠᱟᱱᱟ ᱫᱚᱠᱟᱱ, ᱦᱳᱭ, ᱦᱤᱡᱩᱜ, ᱦᱤᱡᱩᱜ ᱢᱮ᱾ ᱫᱮ, ᱦᱮᱸ, ᱦᱮᱸ, ᱦᱮᱸ᱾ ᱵᱟᱝ, ᱤᱧ ᱪᱟᱞᱟᱜᱼᱟ᱾ ᱮ ᱜᱤᱫᱤ, ᱟᱢ ᱫᱚ ᱟᱞᱚᱢ ᱦᱤᱡᱩᱜᱼᱟ᱾ ᱟᱢ ᱫᱚ ᱚᱱᱛᱮ ᱫᱚ ᱪᱮᱫ ᱪᱤᱠᱟᱹᱢ ᱪᱟᱞᱟᱜᱼᱟ, ᱞᱟᱹᱭ ᱢᱮᱥᱮ? ᱦᱮᱸ᱾ ᱪᱟᱞᱟᱜ ᱜᱮ᱾ ᱭᱟ, ᱪᱟᱞᱟᱜ ᱜᱮᱭᱟ ᱢᱮ, ᱠᱟᱛᱷᱟ ᱟᱸᱡᱚᱢ ᱢᱮ, ᱵᱚᱴᱚᱨ ᱵᱤᱥᱠᱩᱴ ᱱᱟᱜ ᱠᱤᱱ ᱟᱹᱜᱩᱣᱟᱢ ᱫᱚ ᱱᱟᱜ᱾ ᱭᱟ, ᱢᱤᱫᱴᱮᱱ ᱡᱟᱭᱜᱟ ᱨᱮ ᱟᱹᱞᱤᱧ ᱯᱮᱭᱟ ᱯᱮᱭᱟ ᱞᱤᱧ ᱟᱹᱜᱩᱣᱟᱢ ᱵᱟᱭᱟ᱾ ᱦᱳᱭ᱾ ᱱᱤᱛ ᱢᱤᱫᱴᱮᱱ ᱡᱚᱢᱟ, ᱛᱤᱠᱤᱱ ᱢᱤᱫᱴᱮᱱ, ᱟᱨᱦᱚᱸ ᱟᱹᱭᱩᱵ ᱵᱟᱭᱟ᱾ ᱦᱳᱭ᱾ ᱪᱟᱞᱟᱜ ᱜᱮ᱾ ᱭᱟ, ᱢᱟᱥᱮ ᱟᱴᱠᱟᱣ ᱦᱟᱛᱟᱲ ᱢᱮ᱾ ᱤᱧ ᱫᱚ ᱢᱟᱥᱮ ᱫᱚ ᱪᱮᱫ ᱤᱧ ᱟᱴᱠᱟᱣᱮᱭᱟ? ᱟᱫᱚ ᱟᱡ ᱛᱮ ᱵᱟᱭ ᱟᱴᱠᱟᱣ ᱠᱟᱱᱟ, ᱫᱩ, ᱫᱩ ᱪᱟᱞᱟᱜ ᱢᱮ, ᱫᱩ᱾ No, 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 no. ᱜᱚᱦᱚᱲᱮ ᱢᱮ᱾ ᱭᱟ, ᱟᱸᱡᱚᱢ ᱢᱮ, ᱵᱚᱴᱚᱨ ᱵᱤᱥᱠᱩᱴ ᱠᱤᱱ ᱟᱹᱜᱩ ᱛᱚᱨᱟ ᱟᱢᱟ᱾ ᱟᱢ ᱫᱚ ᱪᱮᱫ ᱮᱢ ᱪᱤᱱᱛᱟᱹᱜ ᱠᱟᱱᱟ ᱞᱟᱹᱭ ᱢᱮᱥᱮ? ᱟᱞᱚᱢ ᱨᱟᱜᱟ ᱵᱟᱲᱟᱭ ᱠᱮᱜᱼᱟ᱾ ᱵᱟᱠᱚ ᱨᱟᱜᱟ ᱵᱟᱲᱟᱭ ᱠᱮᱜᱼᱟ, ᱵᱟᱠᱚ ᱨᱟᱜᱟ, ᱵᱟᱠᱚ ᱨᱟᱜᱟ, ᱵᱟᱠᱚ ᱨᱟᱜᱟ, ᱵᱟᱠᱚ ᱨᱟᱜᱟ᱾ ᱱᱮ, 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 ᱱᱮ᱾ ᱱᱮ ᱵᱟᱹᱵᱩ, ᱢᱟᱛᱠᱚᱢ ᱠᱟᱹᱴᱤᱡ ᱠᱚ ᱡᱚᱢ ᱧᱚᱜᱟ ᱵᱟᱹᱵᱩ᱾ ᱭᱟ ᱢᱟ, ᱱᱩᱭ ᱢᱟ ᱥᱚᱲᱟ ᱟᱹᱰᱤ ᱥᱚᱠᱛᱚᱭ ᱨᱟᱜ ᱠᱮᱫ ᱫᱚᱭᱟ᱾ ᱥᱟᱞᱟ ᱟᱨᱚ ᱤᱧ ᱦᱟᱱᱛᱮᱧ ᱪᱟᱞᱟᱜᱼᱟ᱾ ᱟᱞᱚᱢ ᱨᱟᱜᱟᱭᱟ, ᱟᱞᱚᱢ ᱨᱟᱜᱟ, ᱛᱷᱤᱨᱚᱜ᱾ ᱭᱟ, ᱛᱷᱤᱨᱚᱜ᱾ ᱭᱟ᱾ No, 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 no. ᱭᱟ, ᱪᱟᱞᱟᱜ ᱜᱮᱭᱟᱢ, ᱪᱟᱞᱟᱜ ᱜᱮᱭᱟᱢ, ᱭᱟ, ᱩᱱᱠᱤᱱ ᱫᱚᱠᱤᱱ ᱪᱟᱞᱟᱣ ᱦᱩᱭᱮᱱ ᱫᱚ ᱞᱟᱹᱰᱩ ᱠᱤᱨᱤᱧ᱾ ᱭᱟ, ᱟᱞᱚᱢ ᱨᱟᱜᱟ, ᱟᱞᱚᱢ ᱨᱟᱜᱟ, ᱛᱷᱤᱨᱚᱜ᱾ ᱟᱞᱚᱢ ᱨᱟᱜᱟ, ᱛᱷᱤᱨᱚᱜ, ᱛᱷᱤᱨᱚᱜ, ᱛᱷᱤᱨᱚᱜ᱾ ᱛᱷᱤᱨᱚᱜ, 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 ᱛᱷᱤᱨᱚᱜ᱾ ᱱᱚᱰᱮ ᱵᱚᱥᱚ ᱜᱚᱫᱚᱜ ᱟᱠᱚ, ᱵᱚᱥᱚ ᱜᱚᱫᱚᱜ ᱟᱠᱚ, ᱵᱚᱥᱚ ᱜᱚᱫᱚᱜ ᱟᱠᱚ᱾ ᱵᱚᱥᱚ ᱜᱚᱫᱚᱜ ᱟᱠᱚ, ᱛᱷᱤᱨᱚᱜ, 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 ᱛᱷᱤᱨᱚᱜ᱾ ᱤᱧ ᱫᱚ ᱤᱧ ᱟᱭᱳ ᱴᱷᱮᱱ ᱞᱟᱹᱭᱟ, ᱤᱧ ᱫᱚ ᱤᱧ ᱠᱩᱢᱵᱽᱲᱩ ᱟᱠᱟᱫᱮᱭᱟ᱾ ᱭᱟ, ᱟᱢ ᱫᱚ ᱟᱢ ᱟᱭᱳ ᱴᱷᱮᱱᱮᱢ ᱞᱟᱹᱭᱟ᱾ ᱭᱟ, ᱟᱸᱡᱚᱢ ᱢᱮ᱾ ᱟᱭᱳ, ᱟᱞᱚᱢ ᱞᱟᱹᱭᱟ, ᱭᱟ᱾ ᱭᱟ, ᱟᱞᱚᱢ ᱞᱟᱹᱭᱟ, ᱧᱮᱞ ᱢᱮ᱾ ᱟᱢ ᱵᱤᱥᱠᱩᱴ ᱮᱢ ᱡᱚᱢ ᱫᱚ, ᱵᱤᱥᱠᱩᱴ ᱦᱟᱸᱜ ᱮ ᱟᱹᱜᱩᱣᱟᱢ ᱠᱟᱱᱟ ᱦᱟᱸᱜ᱾ ᱵᱟᱝ ᱜᱮ, ᱤᱧ ᱪᱟᱞᱟᱜ ᱛᱚᱨᱟᱜ ᱟᱹᱧ᱾ ᱠᱟᱹᱴᱤᱡ ᱪᱟᱞᱟᱝ᱾ ᱪᱟᱞᱟᱣ ᱛᱚᱨᱟᱜ ᱢᱮ ᱭᱟ, ᱚᱸᱰᱮ ᱪᱟᱞᱟᱣ ᱠᱟᱛᱮ ᱪᱮᱫ ᱮᱢ ᱪᱤᱠᱟᱹᱭᱟ ᱞᱟᱹᱭ ᱢᱮᱥᱮ? ᱟᱢ ᱵᱟᱢ ᱵᱩᱡᱷᱟᱹᱣ ᱫᱟᱲᱮᱭᱟᱜ ᱠᱟᱱᱟ᱾ ᱦᱩᱰᱤᱧ ᱦᱩᱰᱤᱧ ᱜᱤᱫᱽᱨᱟᱹ ᱠᱟᱱᱟ ᱢᱮᱱᱛᱮ ᱮᱠᱷᱟᱱ ᱴᱷᱟᱭ ᱴᱷᱟᱞᱟᱝ ᱵᱚ ᱥᱟᱵ ᱠᱮᱭᱟ ᱥᱮᱬᱟ ᱧᱚᱜ᱾ ᱪᱟᱞᱟᱜ ᱜᱮ, ᱟᱞᱚᱢ ᱪᱟᱞᱟᱜ᱾ ᱱᱚᱜᱼᱚᱭ ᱧᱮᱞ ᱭᱟ, ᱢᱟᱛᱠᱚᱢ ᱧᱮᱞ ᱢᱮᱥᱮ, ᱤᱭᱟᱹ ᱧᱩᱨ ᱯᱮᱨᱮᱡ ᱮᱱᱟ᱾ ᱦᱟᱞᱟᱝ ᱢᱮ, ᱦᱟᱞᱟᱝ ᱢᱮ, ᱦᱟᱞᱟᱝ ᱢᱮ᱾ ᱭᱟ ᱢᱟ᱾ ᱟᱨᱦᱚᱸ ᱤᱧᱟᱹᱜ ᱴᱟᱭᱤᱢ ᱠᱚ ᱦᱩᱭᱩᱜ ᱠᱟᱱ ᱫᱚ᱾ ᱥᱟᱞᱟ, ᱵᱟᱝᱟ ᱭᱟ᱾ ᱱᱩᱭ ᱫᱚ ᱱᱚᱰᱮ ᱛᱟᱦᱮᱸ ᱦᱚᱪᱚᱱᱚᱜ᱾ ᱱᱩᱭ ᱫᱚ ᱱᱚᱰᱮ ᱜᱮ ᱱᱤᱝᱠᱟᱹ ᱜᱤᱧ ᱵᱟᱹᱜᱤ ᱦᱚᱴᱚ ᱟᱭᱟ᱾ ᱤᱧ ᱫᱩᱧ ᱪᱟᱞᱟᱣ ᱞᱮᱱ ᱜᱮ᱾ ᱟᱨ ᱵᱟᱝᱠᱷᱟᱱ ᱱᱟ, ᱴᱷᱤᱠ ᱱᱟᱦᱟᱜ ᱛᱟᱭᱚᱢ ᱵᱤᱫᱟᱹᱞ ᱱᱟᱦᱟᱜ ᱟᱹᱰᱤ ᱡᱳᱨᱤᱧ ᱦᱚᱭᱨᱟᱱᱚᱜᱼᱟ ᱦᱟᱯᱮ᱾ ᱠᱩᱢᱵᱽᱲᱩ ᱠᱟᱫᱮᱭᱟ᱾ ᱭᱟ ᱢᱟᱥᱮ, ᱭᱟ ᱱᱚᱣᱟ ᱟᱹᱛᱩ ᱨᱮᱫᱚ ᱚᱠᱟ ᱴᱷᱮᱱ ᱫᱚ ᱠᱩᱰᱤᱭᱟᱹ ᱚᱞ ᱟᱠᱟᱱᱟ ᱭᱟ? ᱥᱟᱲᱟ ᱠᱚ ᱞᱟᱹᱭᱮᱜᱼᱟ, ᱠᱩᱰᱤᱭᱟᱹ ᱚᱠᱟᱨᱮ ᱚᱞ ᱟᱠᱟᱱᱟ, ᱚᱸᱰᱮ ᱜᱮ ᱴᱩᱱᱤ ᱫᱚ ᱡᱟᱶᱟᱭ ᱠᱟᱱᱟᱭ ᱢᱮᱱᱛᱮ᱾ ᱟᱨ ᱴᱩᱱᱤ ᱦᱚᱸ ᱯᱷᱳᱱ ᱠᱟᱛᱮ ᱵᱟᱹᱧ ᱠᱩᱞ, ᱢᱟᱱᱮ ᱯᱷᱳᱱ ᱛᱮᱦᱚᱸ ᱫᱩᱥᱨᱟᱹ ᱵᱟᱹᱧ ᱠᱩᱞ ᱞᱮᱫᱮᱭᱟ ᱡᱮ ᱚᱠᱟ ᱚᱲᱟᱜ ᱚᱠᱟ ᱵᱟᱝᱟ᱾ ᱟᱨ ᱠᱚ ᱞᱟᱹᱭᱟ ᱡᱮ ᱠᱩᱰᱤᱭᱟᱹ ᱥᱮ ᱫᱩᱥᱨᱟᱹᱧ ᱯᱷᱳᱱᱟᱭᱟ᱾ ᱚᱠᱟ ᱴᱷᱮᱱ ᱭᱟ ᱠᱩᱰᱤᱭᱟᱹ ᱫᱚ ᱚᱞ ᱟᱠᱟᱱᱟ? ᱳ ᱦᱳ ᱦᱳ, ᱭᱟ, ᱳ ᱱᱚᱰᱮ ᱜᱮ ᱠᱩᱰᱤᱭᱟᱹ ᱫᱚ ᱚᱞ ᱟᱠᱟᱱᱟ᱾ ᱠᱩᱰᱤᱭᱟᱹ ᱠᱟᱱᱟ ᱥᱮ ᱞᱚᱵᱮ? ᱵᱟᱝᱟ, ᱠᱩᱰᱤᱭᱟᱹ ᱠᱟᱱ ᱜᱮᱭᱟ᱾ ᱱᱚᱜᱼᱚ ᱱᱚᱣᱟ᱾ ᱛᱟ ᱢᱟᱱᱮ ᱫᱚ ᱱᱚᱜᱼᱚ ᱱᱚᱣᱟ ᱚᱲᱟᱜ ᱜᱮᱛᱚ᱾ ᱴᱷᱤᱠ, ᱴᱷᱤᱠ, ᱴᱷᱤᱠ᱾ ᱱᱚᱜᱼᱚ ᱱᱚᱣᱟ ᱚᱲᱟᱜ ᱜᱮ ᱪᱚᱝ᱾ ᱦᱟᱯᱮᱧ ᱵᱚᱞᱚ ᱪᱟᱞᱟᱣ ᱞᱮᱱ ᱜᱮ᱾ ᱯᱮᱲᱟ ᱠᱚ ᱞᱟᱹᱭ ᱠᱟᱜᱼᱟ, ᱠᱩᱰᱤᱭᱟᱹ ᱚᱠᱟ ᱴᱷᱮᱱ ᱚᱞ ᱟᱠᱟᱱᱟ, ᱚᱱᱟ ᱜᱮ ᱛᱟᱠᱚ, ᱢᱟᱱᱮ, ᱴᱟᱹᱴᱤ ᱫᱩᱣᱟᱹᱨ, ᱚᱱᱟ ᱥᱮᱱ ᱛᱮᱜᱮ ᱦᱚᱨ ᱪᱟᱞᱟᱣ ᱠᱟᱱᱟ᱾ ᱨᱟᱡᱩ, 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 ᱪᱮᱫᱟᱜ ᱮᱢ ᱨᱟᱜᱮᱜᱼᱟ ᱢᱟᱥᱮ? ᱪᱮᱫᱟᱜ ᱤᱧ ᱨᱟᱜᱮᱜᱼᱟ? ᱵᱟᱢ ᱴᱷᱤᱠᱟᱹ ᱫᱟᱲᱮᱭᱟᱜ ᱠᱟᱱᱟ᱾ ᱤᱧ ᱫᱚ ᱫᱩᱠ ᱵᱟᱹᱧ ᱥᱟᱦᱟᱣ ᱫᱟᱲᱮᱭᱟᱜ ᱠᱟᱱᱟ᱾ ᱢᱟᱥᱮ ᱟᱢᱤᱧ ᱧᱮᱞ ᱠᱮᱫ ᱢᱮ ᱠᱷᱟᱱ ᱤᱧ ᱯᱩᱨᱟᱹ ᱤᱧᱟᱹᱜ ᱠᱚᱲᱟᱢ ᱡᱚᱞᱟᱣ ᱩᱛᱟᱹᱨᱮᱱ ᱛᱤᱧᱟ᱾ ᱢᱟᱥᱮ ᱤᱧ ᱱᱚᱣᱟ ᱫᱩᱠ ᱤᱧ ᱵᱟᱹᱧ ᱥᱟᱦᱟᱣ ᱫᱟᱲᱮᱭᱟᱜ ᱠᱟᱱᱟ᱾ ᱮ ᱨᱟᱡᱩ, ᱟᱞᱚᱢ ᱨᱟᱜᱟ᱾ ᱮ ᱴᱩᱱᱤ, ᱧᱮᱞ ᱢᱮ ᱴᱩᱱᱤ, ᱢᱟᱥᱮ ᱟᱢ ᱠᱟᱹᱴᱤᱡ ᱵᱟᱢ ᱛᱟᱺᱜᱤ ᱫᱟᱲᱮᱭᱟᱫᱤᱧᱟ? ᱟᱢ ᱡᱩᱫᱤ ᱟᱨ ᱠᱤᱪᱷᱩ ᱫᱤᱱᱮᱢ ᱛᱟᱺᱜᱤᱧ ᱠᱮᱭᱟ ᱢᱮᱱᱠᱷᱟᱱ ᱫᱚ ᱩᱛᱠᱟᱹᱢ ᱯᱟᱨᱟ, ᱱᱩᱭ ᱟᱢ ᱡᱟᱶᱟᱭ ᱠᱷᱚᱱ ᱵᱮᱥᱟᱜ ᱪᱟᱹᱠᱨᱤ ᱠᱟᱛᱮ ᱤᱧ ᱫᱮᱠᱷᱟᱣᱟᱢ ᱠᱮᱭᱟ ᱩᱛᱠᱟᱹᱢ, ᱢᱮᱱᱠᱷᱟᱱ ᱟᱢ ᱢᱟ ᱵᱟᱢ ᱛᱟᱺᱜᱤ ᱞᱤᱫᱤᱧᱟ, ᱱᱩᱭ ᱴᱷᱮᱱᱮᱢ ᱡᱟᱶᱟᱭᱮᱱᱟ᱾ ᱮ ᱨᱟᱡᱩ, ᱚᱱᱟ ᱠᱟᱛᱷᱟ ᱟᱞᱚᱢ ᱞᱟᱹᱭᱟ᱾ ᱤᱧ ᱦᱚᱸᱛᱚ ᱢᱚᱱᱮ ᱢᱟ ᱵᱟᱹᱱᱩᱜ ᱛᱤᱧᱟ, ᱢᱮᱱᱠᱷᱟᱱ ᱚᱲᱟᱜ ᱦᱚᱲᱟᱜ ᱠᱟᱛᱷᱟ ᱛᱤᱧ ᱡᱟᱶᱟᱭᱮᱱᱟ᱾ ᱚᱦᱚ, ᱛᱟᱨ ᱢᱟᱱᱮ ᱢᱚᱱᱮ ᱫᱚ ᱵᱟᱹᱱᱩᱜ ᱛᱟᱢᱟ ᱛᱚ ᱱᱩᱭ ᱦᱟᱲᱟᱢ ᱴᱷᱮᱱ ᱫᱚ? ᱤᱧ ᱫᱚ ᱵᱟᱝᱟ᱾ ᱚᱦᱚ, ᱦᱳᱭ, ᱱᱤᱛᱚᱜ ᱠᱟᱹᱴᱤᱡ ᱠᱚᱥᱴᱚ ᱠᱷᱚᱱ ᱠᱟᱹᱴᱤᱡ ᱤᱧ ᱩᱰᱩᱠ ᱧᱚᱜ ᱮᱱᱟ, ᱵᱟᱲᱟᱭ ᱠᱮᱜᱼᱟᱢ᱾ ᱡᱚᱠᱷᱚᱱᱮᱢ ᱞᱟᱹᱭ ᱠᱮᱜᱼᱟ ᱢᱚᱱᱮ ᱵᱟᱹᱱᱩᱜ ᱛᱟᱢᱟ, ᱟᱫᱚ ᱢᱚᱱᱮ ᱵᱟᱹᱱᱩᱜ ᱛᱟᱢᱟ, ᱟᱫᱚ ᱢᱟᱥᱮ, ᱟᱫᱚ ᱚᱲᱟᱜ ᱠᱷᱚᱱ ᱦᱚᱸ ᱛᱚ ᱩᱫᱽᱜᱟᱹᱢ, ᱢᱟᱱᱮᱢ ᱧᱤᱨ ᱠᱚᱜᱼᱟᱢ ᱛᱚ ᱩᱫᱽᱜᱟᱹᱢ, ᱢᱮᱱᱠᱷᱟᱱ ᱟᱫᱚ ᱱᱚᱰᱮᱢ ᱡᱟᱶᱟᱭᱮᱱᱟ᱾ ᱱᱤᱛᱚᱜ ᱡᱟᱶᱟᱭ ᱢᱟᱢ ᱡᱟᱶᱟᱭᱮᱱᱟ, ᱱᱤᱛᱚᱜ ᱢᱟᱥᱮ ᱪᱮᱫ ᱞᱟᱝ ᱪᱤᱠᱟᱹᱭᱟ ᱪᱮᱫ ᱵᱟᱝᱟ? ᱟᱢᱮᱢ ᱞᱟᱹᱭᱮᱜᱼᱟ ᱡᱮ ᱩᱭᱦᱟᱹᱨᱤᱧ ᱠᱟᱱᱟᱢ, ᱵᱟᱲᱟᱭᱟᱢ ᱥᱮ ᱴᱩᱱᱤ, ᱤᱧ ᱦᱚᱸ ᱩᱭᱦᱟᱹᱨ ᱫᱩᱧ ᱩᱭᱦᱟᱹᱨ ᱢᱮ ᱜᱮᱭᱟ, ᱢᱮᱱᱠᱷᱟᱱ ᱟᱫᱚ ᱪᱮᱫ ᱛᱤᱧ ᱯᱷᱳᱱᱟᱢᱟ ᱪᱮᱫ ᱵᱟᱝᱟ, ᱤᱧ ᱢᱟ ᱱᱚᱢᱵᱚᱨ ᱦᱚᱸ ᱵᱟᱹᱧ ᱵᱟᱲᱟᱭ ᱟᱠᱟᱫ ᱛᱟᱢᱟ᱾ ᱦᱚᱲ ᱠᱚ ᱞᱟᱹᱭᱟᱹᱧ ᱠᱟᱱᱟ ᱡᱮ ᱟᱢ ᱫᱚᱢ ᱡᱟᱶᱟᱭ ᱟᱠᱟᱱᱟ ᱱᱟᱣᱟ ᱛᱟᱞᱟᱰᱤ 20 ᱱᱚᱢᱵᱚᱨ ᱚᱲᱟᱜ ᱨᱮ᱾ ᱟᱢ ᱡᱚᱠᱷᱚᱱᱮᱢ ᱯᱷᱳᱱ ᱟᱹᱫᱤᱧᱟ ᱥᱮ, ᱟᱢᱟᱜ ᱟᱲᱟᱝ ᱤᱧ ᱟᱸᱡᱚᱢ ᱠᱮᱫ ᱠᱷᱟᱱ ᱤᱧ ᱟᱹᱰᱤ ᱨᱟᱹᱥᱠᱟᱹᱧ ᱵᱩᱡᱷᱟᱹᱣ ᱠᱮᱜᱼᱟ, ᱵᱟᱲᱟᱭ ᱠᱮᱜᱼᱟᱢ᱾ ᱚᱱᱟᱛᱮ ᱯᱟᱨᱟ ᱱᱚᱜᱼᱚᱭ ᱤᱧ ᱥᱮᱴᱮᱨ ᱟᱠᱟᱱᱟ᱾ ᱮ ᱨᱟᱡᱩ, ᱟᱞᱚᱢ ᱪᱤᱱᱛᱟᱹᱭᱟ, ᱱᱚᱝᱠᱟ ᱜᱮ ᱦᱤᱡᱩᱜ ᱛᱟᱞᱟᱝ ᱢᱮ, ᱫᱤᱱ ᱦᱤᱞᱳᱜ ᱞᱟᱝ ᱧᱟᱯᱟᱢᱟ, ᱦᱮᱸ᱾ ᱱᱤᱝᱠᱟᱹ ᱜᱮ ᱡᱩᱫᱤᱧ ᱦᱤᱡᱩᱜᱼᱟ ᱢᱮᱱᱠᱷᱟᱱ ᱫᱚ, ᱟᱫᱚ ᱟᱢ ᱡᱟᱶᱟᱭ ᱫᱚ? ᱟᱨᱮ, ᱤᱧ ᱡᱟᱶᱟᱭᱟᱜ ᱠᱟᱛᱷᱟ ᱠᱚᱫᱚ ᱵᱟᱫ ᱠᱟᱜ ᱢᱮ ᱥᱮ ᱟᱢ ᱫᱚ᱾ ᱚᱦᱚ, ᱚᱱᱟ ᱠᱚᱫᱚᱧ ᱵᱟᱫ ᱠᱟᱜᱼᱟ᱾ ᱴᱷᱤᱠ ᱜᱮᱭᱟ, ᱟᱫᱚᱧ ᱵᱟᱫ ᱠᱟᱜᱼᱟ ᱛᱚᱵᱮ ᱞᱟᱹᱭ ᱮ ᱜᱚ, ᱠᱷᱟᱱ ᱫᱚ᱾ ᱱᱚᱛᱮ ᱨᱮ ᱪᱮᱫ ᱮᱢ ᱪᱤᱠᱟᱹᱭᱮᱫᱼᱟ? ᱢᱚᱥᱞᱟ ᱠᱚ ᱵᱟᱢ ᱨᱤᱫᱮᱜᱼᱟ? ᱟᱨ ᱱᱩᱭ ᱫᱚ ᱚᱠᱚᱭ? ᱱᱩᱭ ᱫᱚ, ᱱᱩᱭ ᱫᱚ ᱨᱟᱡᱩ, ᱩᱱᱤ ᱤᱧ ᱫᱟᱫᱟ᱾ ᱱᱩᱭ ᱨᱟᱡᱩ? ᱩᱠᱩᱨ, ᱩᱱᱫᱤᱱ ᱢᱟ ᱛᱚ ᱵᱟᱹᱧ ᱧᱮᱞ ᱵᱟᱲᱟ ᱟᱠᱟᱫᱮᱭᱟ, ᱟᱨ ᱦᱤᱨᱤ ᱦᱚᱸ ᱵᱟᱭ ᱦᱮᱡ ᱟᱠᱟᱱᱟ᱾ ᱮ ᱜᱚ, ᱨᱟᱡᱩ ᱫᱚ ᱟᱞᱚᱢ ᱢᱮᱱᱟ, ᱱᱩᱭ ᱫᱚ ᱦᱚᱧᱦᱟᱨ ᱢᱮ ᱠᱟᱱ ᱫᱚ᱾ ᱦᱚᱧᱦᱟᱨᱤᱧ ᱨᱮᱦᱚᱸ, ᱟᱫᱚ ᱱᱚᱣᱟ ᱱᱩᱱᱫᱤᱱ ᱦᱩᱭᱮᱱᱟ, ᱤᱧ ᱱᱚᱣᱟ ᱱᱩᱱ ᱪᱟᱞᱟᱣ ᱮᱱᱟᱹᱧ ᱧᱮᱧᱮᱞ, ᱩᱱ ᱡᱚᱠᱷᱚᱱ ᱛᱚ ᱵᱟᱹᱧ ᱧᱮᱞ ᱟᱠᱟᱫᱮᱭᱟ, ᱟᱨ ᱱᱚᱜᱼᱚᱭ ᱦᱮᱡ ᱥᱮᱱ ᱱᱟᱞᱟᱝ ᱵᱟᱨ ᱯᱮ ᱫᱷᱟᱣ, ᱩᱠᱩᱨ ᱵᱟᱹᱧ ᱧᱮᱞ ᱟᱠᱟᱫᱮᱭᱟ ᱛᱚ ᱱᱩᱭ ᱢᱟ᱾ ᱵᱟᱢ ᱧᱮᱞ ᱠᱮᱫᱮᱭᱟ? ᱦᱳᱭ, ᱩᱱ ᱡᱚᱠᱷᱟᱜ ᱫᱚ, ᱟᱹᱞᱤᱧ ᱫᱚ ᱚᱲᱟᱜ ᱨᱮᱫᱚ ᱵᱟᱹᱞᱤᱧ ᱛᱟᱦᱮᱸ ᱞᱮᱱᱟ᱾ ᱟᱫᱚ ᱚᱠᱟ ᱨᱮᱵᱤᱱ ᱛᱟᱦᱮᱸ ᱞᱮᱱᱟ? ᱚᱠᱟ ᱨᱮᱞᱤᱧ ᱛᱟᱦᱮᱸ ᱞᱮᱱᱟ? ᱚᱠᱟᱨᱤᱧ ᱛᱟᱦᱮᱸ ᱞᱮᱱᱟ ᱞᱟᱹᱭ? ᱢᱟᱱᱮ, ᱵᱟᱦᱨᱮ ᱫᱤᱥᱚᱢ ᱠᱟᱹᱢᱤ ᱞᱤᱧ ᱪᱟᱞᱟᱣ ᱞᱮᱱᱟ᱾ ᱵᱟᱦᱨᱮ ᱫᱤᱥᱚᱢ ᱠᱟᱹᱢᱤ ᱵᱤᱱ ᱪᱟᱞᱟᱣᱟ? ᱟᱪᱪᱷᱟ, ᱟᱹᱞᱤᱧ ᱢᱟ ᱛᱚ ᱩᱠᱩᱨ ᱡᱷᱚᱛᱚ ᱯᱮᱲᱟ ᱡᱷᱚᱛᱚ ᱞᱤᱧ ᱧᱮᱞ ᱯᱩᱨᱟᱹᱣ ᱟᱠᱟᱫ ᱠᱚᱣᱟ, ᱟᱹᱵᱤᱱ ᱢᱟ ᱵᱟᱠᱚ ᱠᱷᱚᱵᱚᱨᱟᱫ ᱵᱤᱱᱟ᱾ ᱪᱮᱫ ᱞᱮᱠᱟ ᱟᱫᱚ ᱨᱟᱡᱩ ᱢᱟᱵᱤᱱ ᱞᱟᱹᱭ ᱠᱟᱱ, ᱨᱟᱡᱩ ᱫᱚ ᱚᱠᱚᱭ ᱠᱟᱱᱟᱭ ᱱᱩᱭ? ᱚᱠᱚᱭ ᱠᱟᱱᱟᱹᱧ? ᱤᱧ ᱫᱚ ᱱᱩᱭ ᱟᱡ ᱫᱟᱫᱟ ᱨᱟᱡᱩ ᱠᱟᱹᱱᱟᱹᱧ᱾ ᱭᱟ, ᱱᱩᱭ ᱟᱡ ᱫᱟᱫᱟ ᱨᱟᱡᱩ ᱠᱚᱫᱚ ᱤᱧ ᱫᱚ ᱦᱚᱧᱦᱟᱨ ᱠᱚᱫᱚ ᱡᱷᱚᱛᱚ ᱧᱮᱞ ᱪᱟᱵᱟ ᱟᱠᱟᱫ ᱠᱚᱣᱟ, ᱟᱢ ᱜᱮ ᱵᱟᱹᱧ ᱧᱮᱞ ᱟᱠᱟᱫ ᱢᱮᱭᱟ᱾ ᱚᱠᱟᱨᱮᱢ ᱛᱟᱦᱮᱸ ᱠᱟᱱᱟ? ᱚᱠᱟᱨᱤᱧ ᱛᱟᱦᱮᱸ ᱞᱮᱱᱟ, ᱚᱠᱟᱨᱮ ᱵᱟᱝᱟ, ᱢᱟᱥᱮ᱾ ᱦᱮᱸ, ᱴᱩᱱᱤ, ᱩᱱ ᱡᱚᱠᱷᱟᱜ ᱢᱟᱢ ᱞᱟᱹᱭᱮᱫ ᱛᱟᱦᱮᱸᱫ ᱡᱮ ᱟᱢ ᱡᱟᱶᱟᱭ ᱦᱮᱡ ᱞᱮᱱᱠᱷᱟᱱ ᱟᱢ ᱡᱟᱶᱟᱭᱟᱜ ᱠᱟᱛᱷᱟ ᱫᱚ ᱟᱢᱮᱢ ᱵᱩᱡᱷᱟᱹᱣᱟ, ᱢᱮᱱᱠᱷᱟᱱ ᱱᱤᱛᱚᱜ ᱵᱟᱢ ᱵᱩᱡᱷᱟᱹᱣᱮᱫ ᱛᱟᱭᱟ ᱠᱟᱛᱷᱟ ᱫᱚ? ᱟᱫᱚ ᱩᱱᱤ ᱦᱚᱸ ᱚᱱᱠᱟ ᱟᱹᱛᱷᱟᱹᱲᱤ ᱜᱮ ᱠᱩᱞᱤᱧ ᱠᱟᱱ ᱫᱚ᱾ ᱟᱹᱛᱷᱟᱹᱲᱤ ᱠᱩᱞᱤᱭᱮᱫ ᱢᱮᱭᱟ, ᱟᱫᱚ ᱡᱟᱦᱟᱱᱟᱜ ᱜᱮ ᱞᱟᱹᱭᱟᱭ ᱢᱮ, ᱟᱨ ᱵᱟᱠᱷᱟᱱ ᱴᱷᱤᱠ ᱱᱟᱦᱟᱜ ᱤᱧᱮᱢ ᱯᱟᱲᱟᱣ ᱦᱚᱪᱚᱧᱟ ᱱᱟᱦᱟᱜ᱾ ᱪᱮᱫ ᱠᱚ ᱞᱟᱹᱭᱟ? ᱮ ᱜᱚ ᱢᱟ, ᱟᱹᱵᱤᱱ ᱫᱚ ᱵᱟᱹᱵᱤᱱ ᱴᱷᱤᱠᱟᱹ ᱟᱠᱟᱫ ᱞᱤᱧᱟ᱾ ᱟᱹᱞᱤᱧ ᱫᱚ ᱟᱡ ᱫᱟᱫᱟ ᱜᱮ᱾ ᱟᱡ ᱫᱟᱫᱟ? ᱦᱳᱭ, ᱦᱟᱯᱮ ᱥᱮ ᱛᱚᱵᱮ ᱦᱚᱧᱦᱟᱨᱤᱧ ᱯᱷᱳᱱᱟᱭ ᱜᱮ᱾ ᱮ ᱜᱚ, ᱦᱟᱯᱮ ᱠᱟᱹᱴᱤᱡ ᱦᱚᱧᱦᱟᱨ ᱢᱮ ᱫᱚ ᱟᱞᱵᱤᱱ ᱯᱷᱳᱱᱟᱭᱟ᱾ ᱢᱟᱱᱮ ᱠᱟᱛᱷᱟ ᱪᱮᱫ ᱪᱤᱠᱟᱹ ᱟᱠᱟᱱᱟ ᱢᱟᱥᱮ? ᱟᱨ ᱱᱩᱭ ᱟᱡ ᱫᱟᱫᱟ ᱯᱷᱩᱞ ᱛᱟᱭ᱾ ᱵᱟᱝᱟ, ᱯᱷᱩᱞ ᱛᱟᱭ ᱫᱚ ᱵᱟᱝᱟ᱾ ᱢᱟᱱᱮ ᱯᱷᱩᱞ ᱛᱟᱭ ᱫᱚ ᱢᱟᱱᱮ ᱮᱴᱟᱜ ᱠᱟᱛᱷᱟᱧ ᱞᱟᱹᱭ ᱠᱮᱜᱼᱟ᱾ ᱯᱷᱩᱞ ᱛᱟᱭ ᱫᱚ ᱵᱟᱝᱟ, ᱢᱟᱱᱮ ᱪᱮᱫ ᱤᱧ, ᱢᱟᱱᱮ ᱫᱚ ᱟᱡ ᱫᱟᱫᱟ ᱢᱟᱱᱮ ᱪᱮᱫ ᱞᱮᱠᱟ ᱟᱡ ᱫᱟᱫᱟ ᱢᱟᱥᱮ? ᱟᱹᱰᱤ ᱥᱟᱺᱜᱤᱧ ᱟᱡ ᱫᱟᱫᱟ, ᱥᱟᱺᱜᱤᱧ ᱟᱡ ᱫᱟᱫᱟ ᱢᱟᱱᱮ ᱫᱚ ᱫᱷᱚᱨᱚᱢ ᱫᱟᱫᱟ, ᱯᱩᱨᱟᱹ ᱥᱩᱨ ᱥᱮᱜᱮ᱾ ᱫᱷᱚᱨᱚᱢ ᱫᱟᱫᱟ? ᱦᱳᱭ᱾ ᱫᱟᱫᱟ ᱵᱷᱤᱛᱤᱨ ᱨᱮᱦᱚᱸ ᱟᱨᱦᱚᱸ ᱫᱷᱚᱨᱚᱢ ᱫᱟᱫᱟ? ᱦᱳᱭ ᱯᱟᱨᱟ, ᱦᱳᱭ ᱯᱟᱨᱟ᱾ ᱟᱫᱚ ᱚᱱᱟ ᱠᱟᱛᱷᱟ ᱠᱚᱫᱚ ᱩᱱᱠᱩ ᱦᱚᱧᱦᱟᱨ ᱢᱮ ᱛᱟᱠᱚ ᱫᱚ ᱵᱟᱠᱚ ᱵᱟᱲᱟᱭ ᱟᱠᱟᱫᱼᱟ ᱥᱮ ᱵᱟᱲᱟᱭ ᱟᱠᱟᱫ ᱠᱚ, ᱮᱱᱛᱮ ᱨᱮᱦᱚᱸ ᱟᱹᱵᱤᱱᱤᱡ ᱫᱚ ᱟᱹᱞᱤᱧ ᱫᱚ ᱦᱚᱧᱦᱟᱨ ᱜᱮᱞᱤᱧ ᱦᱩᱭᱩᱜᱼᱟ᱾ ᱚ, ᱦᱳᱭ ᱛᱚᱵᱮ ᱴᱷᱤᱠ ᱜᱮᱭᱟ ᱜᱚ᱾ ᱱᱩᱠᱩ ᱦᱟᱹᱠᱩᱧ ᱟᱹᱜᱩ ᱟᱠᱟᱫ ᱠᱚᱣᱟ, ᱟᱨ ᱢᱚᱥᱞᱟ ᱠᱚᱫᱚᱢ ᱨᱤᱫ ᱟᱠᱟᱫ ᱥᱮ ᱵᱟᱝᱟ? ᱢᱚᱥᱞᱟ ᱢᱟᱧ ᱨᱤᱫ ᱟᱠᱟᱫ ᱜᱮᱭᱟ, ᱦᱟᱹᱠᱩ ᱫᱚ ᱪᱮᱫᱟᱜ ᱮᱢ ᱟᱹᱜᱩ ᱟᱠᱟᱫ ᱠᱚᱣᱟ? ᱛᱟᱦᱞᱮ ᱟᱢᱮ ᱦᱮᱡ ᱟᱠᱟᱱ ᱫᱚ, ᱡᱤᱞ ᱟᱹᱜᱩ ᱨᱩᱣᱟᱹᱲ ᱢᱮ ᱫᱩ᱾ ᱦᱳᱭ, ᱛᱚᱵᱮ ᱱᱩᱠᱩ ᱦᱚᱸ ᱵᱷᱟᱡᱟ ᱠᱟᱛᱮ ᱵᱚᱱ ᱫᱚᱦᱚ ᱠᱟᱠᱚᱣᱟ, ᱟᱨ ᱦᱟᱹᱠᱩ, ᱡᱤᱞᱤᱧ ᱟᱹᱜᱩᱭᱮᱫᱼᱟ ᱛᱚᱵᱮ ᱱᱟᱦᱟᱜ ᱱᱩᱠᱩ ᱵᱮᱜᱽ ᱥᱚᱦᱚ ᱤᱫᱤ ᱠᱚᱵᱤᱱ᱾ ᱦᱳᱭ, ᱦᱳᱭ, ᱡᱤᱞ ᱟᱹᱜᱩ ᱠᱟᱛᱮ ᱤᱧ ᱦᱤᱡᱩᱜᱼᱟ᱾ ᱦᱚᱸ ᱴᱩᱱᱤ, ᱱᱤᱛᱚᱜ ᱫᱚᱢ ᱜᱟᱱ ᱟᱠᱟᱜᱼᱟ᱾ ᱱᱤᱝᱠᱟᱹ ᱜᱮ ᱡᱩᱫᱤᱢ ᱞᱟᱹᱭᱟ ᱢᱮᱱᱠᱷᱟᱱ ᱫᱚ ᱚᱠᱚᱭ ᱦᱚᱸ ᱵᱟᱠᱚ ᱴᱷᱤᱠᱟᱹ ᱫᱟᱲᱮᱭᱟᱜᱼᱟ, ᱵᱟᱲᱟᱭ ᱠᱮᱜᱼᱟᱢ᱾ ᱟᱢ ᱡᱟᱶᱟᱭ ᱢᱟᱱ ᱯᱩᱨᱟᱹ ᱱᱤᱛᱚᱜ ᱢᱟ ᱴᱷᱤᱠᱟᱹ ᱜᱮ ᱵᱟᱭ ᱴᱷᱤᱠᱟᱹ ᱩᱛᱟᱹᱨ ᱫᱟᱲᱮᱭᱟᱜᱼᱟ᱾ ᱱᱤᱝᱠᱟᱹ ᱜᱮ ᱞᱟᱹᱭ ᱛᱟᱞᱟᱝ ᱢᱮ, ᱵᱟᱲᱟᱭ ᱠᱮᱜᱼᱟᱢ᱾ ᱦᱚᱸ᱾ ᱪᱚᱞᱚ ᱛᱚᱵᱮ, ᱩᱱᱤ ᱪᱟᱞᱟᱣ ᱟᱠᱟᱱ ᱨᱮ ᱵᱷᱤᱛᱨᱤ ᱥᱮᱱ ᱜᱮᱞᱟᱝ ᱪᱟᱞᱟᱜᱼᱟ᱾ ᱦᱳᱭ, ᱪᱚᱞᱚ, ᱪᱚᱞᱚ᱾ ᱮ ᱴᱩᱱᱤ, ᱪᱮᱫ ᱢᱟᱥᱮ? ᱱᱚᱰᱮ ᱠᱷᱚᱱ ᱵᱟᱡᱟᱨ ᱫᱚ ᱛᱤᱱᱟᱹᱜ ᱥᱟᱺᱜᱤᱧ ᱛᱮ? ᱥᱟᱺᱜᱤᱧ ᱜᱮᱭᱟ᱾ ᱳ, ᱥᱟᱺᱜᱤᱧ ᱜᱮᱭᱟ? ᱛᱟ ᱢᱟᱱᱮ ᱩᱱᱤ ᱫᱚ ᱱᱤᱛ ᱨᱮ ᱵᱟᱭ ᱦᱤᱡᱩᱜᱼᱟ ᱵᱟ? ᱵᱟᱝᱟ᱾ ᱛᱚᱵᱮ ᱠᱟᱛᱷᱟ ᱴᱷᱤᱠ ᱜᱮᱭᱟ ᱯᱩᱨᱟᱹ᱾ ᱮ ᱜᱚ, ᱭᱟ, ᱚᱠᱟᱭᱮᱱᱟᱢ ᱭᱟ? ᱮ ᱜᱚ, ᱚᱠᱟᱭᱮᱱᱟᱢ? ᱢᱟᱥᱮ ᱡᱷᱤᱡ ᱞᱮᱢ᱾ ᱭᱟ, ᱪᱮᱫ ᱮ ᱪᱤᱠᱟᱹᱭᱮᱫᱼᱟ? ᱪᱮᱫ ᱮᱢ ᱪᱤᱠᱟᱹᱭᱮᱫᱼᱟ, ᱵᱚᱫᱢᱟᱥ? ᱦᱮᱭ, ᱦᱮᱭ, ᱪᱮᱫ ᱮᱢ ᱪᱤᱠᱟᱹᱭᱮᱫᱼᱟ? ᱟᱨᱮ, ᱩᱰᱩᱠ ᱞᱮᱱ ᱢᱮᱥᱮ, ᱩᱰᱩᱠ ᱞᱮᱱ ᱢᱮ᱾ ᱱᱚᱛᱮ ᱦᱮᱡ ᱞᱮᱱ ᱢᱮ᱾ ᱫᱮᱞᱟ, ᱩᱰᱩᱠ ᱞᱮᱱ ᱢᱮ᱾ No, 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 no. ᱮ ᱜᱚ, ᱮ ᱜᱚ, ᱠᱟᱛᱷᱟ ᱠᱟᱹᱴᱤᱡ ᱟᱸᱡᱚᱢ ᱢᱮ᱾ ᱠᱟᱛᱷᱟ ᱠᱟᱹᱴᱤᱡ ᱟᱸᱡᱚᱢ ᱞᱮ ᱢᱮ᱾ ᱟᱸᱡᱚᱢᱟ, ᱪᱮᱫ ᱞᱤᱧ ᱟᱸᱡᱚᱢᱟ? ᱢᱟᱥᱮ, ᱟᱹᱵᱤᱱ ᱢᱟ ᱱᱤᱛ ᱨᱮ ᱵᱟᱝ ᱦᱮᱡ ᱠᱟᱛᱷᱟ ᱡᱤᱞ ᱟᱹᱜᱩ ᱵᱤᱱ ᱪᱟᱞᱟᱣ ᱞᱮᱱ ᱫᱚ, ᱟᱫᱚ? ᱴᱟᱴᱠᱟ ᱜᱮᱵᱤᱱ ᱦᱮᱡ ᱮᱱᱟ᱾ ᱢᱟᱥᱮ, ᱦᱟᱯᱮ᱾ ᱮ ᱜᱚ, ᱠᱟᱛᱷᱟ ᱠᱟᱹᱴᱤᱡ ᱟᱸᱡᱚᱢ ᱵᱤᱱ ᱥᱮ᱾ ᱟᱸᱡᱚᱢᱟ? ᱢᱟᱱᱮ, ᱢᱟ, ᱞᱟᱹᱭ ᱵᱤᱱ᱾ ᱵᱟᱝ ᱵᱩᱡᱷᱟᱹᱣ ᱠᱟᱛᱮ ᱟᱹᱛᱷᱟᱹᱲᱤ ᱜᱮᱵᱤᱱ ᱫᱟᱞᱮᱫ ᱞᱤᱧᱟ᱾ ᱟᱹᱵᱤᱱ ᱯᱟᱨᱟ ᱟᱹᱞᱤᱧ ᱫᱚ ᱦᱚᱧᱦᱟᱨ ᱢᱮ ᱠᱟᱱ ᱫᱚᱞᱤᱧ᱾ ᱦᱚᱧᱦᱟᱨ, ᱦᱚᱧᱦᱟᱨ ᱫᱚ ᱪᱮᱫ ᱱᱚᱜᱼᱚ ᱱᱚᱝᱠᱟ ᱟᱨᱦᱚᱸ ᱦᱚᱧᱦᱟᱨ? ᱵᱟᱝᱟ, ᱢᱟᱱᱮ ᱠᱟᱛᱷᱟ ᱪᱮᱫ ᱪᱤᱠᱟᱹᱭᱮᱱᱟ ᱢᱟᱥᱮ? ᱦᱳᱭ᱾ ᱢᱤᱥᱨᱟ ᱤᱧ ᱵᱷᱩᱞᱟᱹᱣ ᱟᱠᱟᱱ ᱛᱟᱦᱮᱸᱫ᱾ ᱪᱮᱫ? ᱵᱷᱩᱞᱟᱹᱣ ᱟᱠᱟᱱ ᱛᱟᱦᱮᱸᱫ ᱵᱤᱱ? ᱵᱟᱝ, ᱱᱩᱱ ᱫᱤᱱ ᱦᱩᱭᱮᱱᱟ, ᱢᱤᱫ ᱫᱤᱱ ᱜᱟᱱ ᱦᱚᱸ ᱟᱹᱞᱤᱧ ᱚᱱᱠᱟ ᱟᱹᱣᱨᱤ ᱞᱤᱧ ᱵᱷᱩᱞᱟᱹᱣᱮᱭᱟ᱾ ᱟᱹᱵᱤᱱ ᱵᱤᱱ ᱵᱷᱩᱞᱟᱹᱣ ᱠᱟᱱᱟ᱾ ᱠᱟᱛᱷᱟ ᱠᱟᱹᱴᱤᱡ ᱟᱸᱡᱚᱢ ᱢᱮ᱾ ᱠᱟᱛᱷᱟ ᱠᱟᱹᱴᱤᱡ ᱟᱸᱡᱚᱢ ᱢᱮ᱾ No, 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 no. ᱪᱮᱫ ᱞᱤᱧ ᱟᱸᱡᱚᱢᱟ? ᱪᱮᱫ ᱞᱤᱧ ᱟᱸᱡᱚᱢᱟ? ᱮᱭ! ᱮᱭ! ᱛᱮᱦᱮᱧ ᱜᱮᱥᱮᱢ ᱫᱟᱹᱲ ᱯᱩᱪᱩᱡ ᱮᱱᱟ ᱟᱢ ᱫᱷᱚᱨᱚᱢ ᱫᱟᱫᱟ, ᱟᱨ ᱢᱤᱫ ᱫᱤᱱ ᱞᱟᱝ ᱵᱟᱛᱟᱣ ᱦᱚᱪᱚ ᱢᱮᱭᱟ᱾